ᱡᱚᱦᱟᱨ, ᱤᱧ ᱢᱤᱠᱷᱟᱭᱤᱞ ᱥᱚᱨᱮᱱ᱾ ᱛᱮᱦᱮᱧ ᱱᱚᱣᱟ ᱵᱤᱥᱥᱚ ᱟᱹᱫᱤᱵᱟᱹᱥᱤ ᱫᱤᱵᱚᱥ 9 ᱟᱜᱚᱥᱴ ᱧᱩᱛᱩᱢ ᱛᱮ ᱡᱚᱛᱚ ᱦᱚᱲ ᱴᱷᱮᱱ ᱞᱟᱹᱭ ᱥᱚᱫᱚᱨ ᱟᱵᱚᱱ ᱠᱟᱱᱟ᱾ ᱵᱤᱥᱥᱚ ᱟᱹᱫᱤᱵᱟᱹᱥᱤ ᱫᱤᱵᱚᱥ, ᱟᱹᱫᱤᱵᱟᱹᱥᱤ ᱫᱤᱵᱚᱥ ᱫᱚ ᱪᱮᱫ ᱠᱟᱱᱟ? ᱟᱹᱫᱤᱵᱟᱹᱥᱤ ᱯᱷᱨᱤᱰᱚᱢ, ᱚᱱᱟᱜᱮ ᱟᱹᱫᱤᱵᱟᱹᱥᱤ ᱫᱤᱵᱚᱥ᱾ ᱟᱹᱫᱤᱵᱟᱹᱥᱤᱭᱟᱜ ᱟᱵᱚᱣᱟᱜ ᱞᱟᱭᱼᱞᱟᱠᱪᱟᱨ, ᱠᱟᱞᱪᱟᱨ ᱡᱟᱦᱟᱱᱟᱜ ᱜᱮ ᱦᱮᱱᱟᱜ ᱛᱟᱵᱚᱱᱟ, ᱚᱱᱟ ᱡᱤᱱᱤᱥ ᱟᱵᱚᱣᱟᱜ ᱢᱤᱫᱴᱮᱡ ᱵᱷᱤᱛ ᱦᱮᱱᱟᱜ ᱛᱟᱵᱚᱱᱟ, ᱚᱱᱟ ᱵᱷᱤᱛ ᱞᱟᱹᱜᱤᱫ ᱞᱟᱹᱲᱦᱟᱹᱭ ᱨᱮᱭᱟᱜ ᱢᱤᱫᱴᱮᱡ ᱥᱟᱢᱟᱝ, ᱢᱤᱫᱴᱮᱡ ᱥᱤᱨᱯᱟᱹ ᱠᱚ ᱮᱢᱟᱜ ᱵᱚᱱᱟ ᱱᱚᱣᱟ 9 ᱟᱜᱚᱥᱴ 1992 ᱠᱷᱚᱱ, ᱡᱟᱦᱟᱸ ᱫᱚ ᱞᱚᱞᱚ ᱞᱮᱱᱟ, 93 ᱨᱮ ᱢᱟᱡᱟᱣ ᱮᱱᱟ, 94 ᱨᱮᱠᱚ ᱮᱛᱚᱦᱚᱵ ᱠᱮᱫᱟ, ᱜᱚᱰᱟ ᱠᱚ ᱮᱢᱟᱜ ᱵᱚᱱᱟ, ᱵᱩᱴᱟᱹᱣᱟᱜ ᱵᱚᱱᱟ ᱠᱚ 9 ᱟᱜᱚᱥᱴ᱾ ᱱᱚᱣᱟ ᱨᱮᱵᱚᱱ ᱞᱟᱞᱚᱱ ᱯᱟᱞᱚᱱ ᱮᱫᱟ, ᱱᱚᱣᱟ ᱨᱮᱵᱚᱱ ᱦᱚᱦᱚ ᱡᱟᱣᱨᱟᱜ ᱠᱟᱱᱟ, ᱱᱚᱣᱟ ᱨᱮᱵᱚᱱ ᱡᱟᱣᱨᱟᱜ ᱠᱟᱱᱟ, ᱱᱚᱣᱟ ᱨᱮᱵᱚᱱ ᱟᱞᱳᱪᱚᱱᱟᱭᱮᱫᱟ, ᱱᱚᱣᱟ ᱨᱮ ᱡᱚᱛᱚ ᱠᱤᱪᱷᱩ ᱵᱚᱱ ᱰᱤᱥᱠᱟᱥ ᱮᱫᱟ᱾ ᱛᱚ ᱟᱵᱚ ᱟᱹᱫᱤᱵᱟᱹᱥᱤ, ᱱᱚᱣᱟ ᱵᱤᱥᱥᱚ ᱟᱹᱫᱤᱵᱟᱹᱥᱤ ᱫᱤᱵᱚᱥ ᱢᱟᱱᱮ ᱟᱵᱚᱣᱟᱜ ᱱᱚᱣᱟ ᱯᱷᱨᱤᱰᱚᱢ, ᱟᱵᱚ ᱪᱮᱫ ᱞᱮᱠᱟᱛᱮ ᱦᱮᱱᱟᱜ ᱛᱟᱵᱚᱱᱟ, ᱟᱵᱚ ᱢᱟᱨᱮ ᱦᱚᱲ ᱛᱤᱱᱟᱹᱜ ᱫᱤᱱ ᱠᱷᱚᱱ ᱡᱚᱛᱚ ᱠᱤᱪᱷᱩ ᱦᱮᱱᱟᱜ ᱛᱟᱵᱚᱱᱟ, ᱞᱟᱭᱼᱞᱟᱠᱪᱟᱨ, ᱚᱞᱚᱜ ᱯᱟᱲᱦᱟᱜ ᱡᱚᱛᱚ ᱥᱮᱫ ᱜᱮ ᱦᱮᱱᱟᱜ ᱛᱟᱵᱚᱱᱟ, ᱠᱤᱱᱛᱩ ᱟᱵᱚᱣᱟᱜ ᱡᱤᱱᱤᱥ ᱱᱚᱣᱟ ᱵᱟᱠᱚ ᱨᱟᱠᱟᱵ ᱟᱠᱟᱫ ᱛᱟᱵᱚᱱᱟ᱾ ᱚᱱᱟ ᱟᱵᱚ ᱱᱤᱛᱚᱜ ᱥᱮᱯᱮᱧ ᱨᱟᱠᱟᱵ ᱦᱩᱭᱩᱜ ᱛᱟᱵᱚᱱᱟ, ᱯᱟᱸᱡᱟ ᱨᱟᱠᱟᱵ ᱦᱩᱭᱩᱜ ᱛᱟᱵᱚᱱᱟ, ᱡᱚᱛᱚ ᱩᱨᱜᱩᱢ ᱨᱟᱠᱟᱵ ᱦᱩᱭᱩᱜ ᱛᱟᱵᱚᱱᱟ᱾ ᱟᱵᱚᱣᱟᱜ ᱱᱚᱣᱟ ᱛᱷᱚᱲᱟ ᱜᱟᱱ ᱠᱚ ᱱᱚᱜᱼᱚᱭ ᱠᱚ ᱦᱮᱸ ᱟᱠᱟᱫ ᱛᱟᱵᱚᱱᱟ, ᱚᱱᱟ ᱠᱷᱚᱱ ᱟᱨᱚ ᱡᱩᱫᱤ ᱟᱵᱚᱨᱮᱱ ᱦᱚᱲ ᱡᱟᱦᱟᱸ ᱠᱚ ᱛᱤᱥ ᱠᱷᱚᱱ ᱵᱚᱨᱱᱚᱢᱟᱞᱟ, ᱵᱟᱝᱞᱟ ᱵᱚᱨᱱᱚᱢᱟᱞᱟ ᱠᱚ ᱚᱞ ᱞᱮᱫᱟ, ᱩᱱ ᱥᱚᱢᱚᱭ ᱠᱷᱚᱱ ᱜᱮ ᱟᱵᱚᱣᱟᱜ ᱚᱞ ᱪᱤᱠᱤ ᱚᱞ ᱞᱮᱱᱟ, ᱮᱱᱨᱮᱦᱚᱸ ᱪᱮᱫᱟᱜ ᱵᱟᱝ ᱞᱟᱦᱟ ᱞᱮᱱᱟ? ᱡᱚᱛᱚ ᱦᱚᱲ ᱫᱚ ᱵᱟᱠᱚ ᱧᱩᱨᱩᱜᱼᱟ ᱯᱨᱚᱛᱮᱠᱴᱤ ᱵᱮᱯᱟᱨ ᱨᱮᱜᱮ, ᱠᱤᱱᱛᱩ ᱟᱵᱚᱣᱟᱜ ᱫᱚ ᱵᱟᱠᱚ ᱦᱮᱸ ᱥᱟᱹᱨᱤ ᱟᱠᱟᱫ ᱛᱟᱵᱚᱱᱟ, ᱵᱟᱠᱚ ᱥᱩᱢᱩᱝ ᱟᱠᱟᱫ ᱛᱟᱵᱚᱱᱟ, ᱵᱟᱠᱚ ᱥᱚᱫᱚᱨ ᱟᱠᱟᱫ ᱛᱟᱵᱚᱱᱟ, ᱫᱟᱯᱟᱞ ᱫᱚᱦᱚ ᱟᱠᱟᱫ ᱛᱟᱵᱚᱱ ᱠᱚ᱾ ᱟᱵᱚ ᱫᱚ ᱟᱠᱚ ᱥᱮᱫ ᱠᱚ ᱴᱷᱮᱞᱟᱣ ᱵᱷᱤᱲᱟᱹᱣ ᱟᱠᱟᱫ ᱵᱚᱱᱟ, ᱟᱠᱚᱣᱟᱜ ᱛᱮᱜᱮ ᱠᱚ ᱪᱟᱞᱟᱣᱮᱫ ᱵᱚᱱᱟ᱾ ᱟᱵᱚᱣᱟᱜ ᱡᱤᱱᱤᱥ ᱠᱚ ᱜᱟᱥᱟᱣ ᱫᱷᱟᱨ ᱮᱫᱟ, ᱟᱠᱚ ᱠᱚ ᱫᱷᱟᱨ ᱡᱚᱝᱟᱜ ᱠᱟᱱᱟ, ᱟᱠᱚ ᱚᱱᱟ ᱛᱮᱠᱚ ᱠᱟᱹᱢᱤ ᱡᱚᱝᱟᱱ ᱠᱟᱱᱟ, ᱟᱨ ᱟᱵᱚ ᱫᱚᱠᱚ ᱡᱟᱦᱟᱸ ᱞᱮᱠᱟ ᱟᱠᱟᱫ ᱵᱚᱱᱟ᱾ ᱠᱟᱹᱢᱤ ᱥᱚᱢᱚᱭ, ᱡᱟᱦᱟᱱᱟᱜ ᱤᱭᱟᱹ ᱥᱚᱢᱚᱭ ᱫᱚ ᱟᱵᱚ ᱫᱚ ᱟᱠᱚ ᱥᱮᱫ ᱠᱚ ᱦᱚᱦᱚ ᱟᱠᱟᱫ ᱵᱚᱱᱟ, ᱡᱮᱢᱚᱱ ᱦᱤᱱᱫᱩ ᱟᱠᱟᱫ ᱵᱚᱱᱟ ᱠᱚ᱾ ᱡᱟᱦᱟᱱᱟᱜ ᱠᱷᱚᱡᱚᱜ ᱥᱚᱢᱚᱭ ᱫᱚ ᱟᱯᱮ ᱫᱚ ᱟᱹᱫᱤᱵᱟᱹᱥᱤ, ᱵᱚᱱᱚᱵᱟᱥᱤ, ᱟᱵᱚ ᱫᱚ ᱪᱮᱫ ᱜᱮ ᱵᱟᱝ, ᱚᱱᱟ ᱫᱚ ᱢᱩᱴᱷᱮᱭ ᱵᱟᱝ ᱪᱮᱫ᱾ ᱛᱚ ᱱᱚᱣᱟ ᱟᱹᱫᱤᱵᱟᱹᱥᱤ ᱫᱤᱵᱚᱥ ᱟᱹᱰᱤ ᱟᱸᱴ ᱵᱚᱱ ᱡᱟᱠᱟᱛᱚᱜ ᱢᱟ, ᱡᱚᱛᱚ ᱱᱚᱣᱟ ᱵᱷᱟᱨᱚᱛ ᱵᱚᱨᱥᱚ ᱨᱮᱱ ᱟᱹᱫᱤᱵᱟᱹᱥᱤ ᱟᱹᱰᱤ ᱟᱸᱴ ᱵᱚᱱ ᱡᱚᱢ ᱢᱤᱫᱚᱜ ᱢᱟ᱾ ᱟᱨ ᱱᱚᱣᱟ ᱟᱵᱚᱣᱟᱜ ᱟᱹᱭᱫᱟᱹᱨᱤ ᱵᱟᱵᱚᱱ ᱛᱷᱤᱨ ᱦᱚᱪᱚᱣᱟᱜᱼᱟ, ᱱᱚᱣᱟ ᱟᱵᱚᱣᱟᱜ ᱟᱹᱭᱫᱟᱹᱨᱤ ᱵᱟᱵᱚᱱ ᱟᱸᱜᱮᱱ ᱦᱚᱪᱚᱣᱟᱜᱼᱟ᱾ ᱢᱟ᱾ ᱢᱟᱵᱚᱱ ᱥᱮᱬᱟᱭ ᱢᱟ, ᱢᱟᱵᱚᱱ ᱡᱟᱜᱟᱜ ᱢᱟ᱾ ᱥᱟᱶᱛᱮ ᱟᱵᱚᱨᱮᱱ ᱢᱟᱨᱮ ᱦᱟᱯᱲᱟᱢ ᱠᱚ ᱜᱚᱲ ᱟᱠᱚ ᱠᱟᱹᱱᱟᱹᱧ, ᱢᱟ ᱛᱟᱦᱞᱮ ᱜᱚᱲᱚ ᱥᱚᱯᱚᱦᱚᱫ ᱮᱢᱟ ᱞᱮᱯᱮ, ᱫᱮᱞᱟ ᱟᱯᱮ ᱠᱟᱱᱞᱮ, ᱟᱞᱮᱭᱟᱜ ᱱᱚᱣᱟ ᱨᱮᱸᱜᱮᱡ ᱨᱮ ᱢᱟ ᱜᱚᱲᱚ ᱥᱚᱯᱚᱦᱚᱫ ᱮᱢᱟ ᱞᱮᱯᱮ, ᱢᱟᱨᱥᱟᱞ ᱰᱟᱦᱟᱨ ᱩᱫᱩᱜ ᱟᱞᱮ ᱯᱮ, ᱡᱟᱦᱟᱸ ᱡᱟᱦᱟᱸ ᱞᱮ ᱯᱟᱸᱡᱟᱭᱮᱫᱟ, ᱢᱟ ᱚᱸᱰᱮ ᱦᱟᱹᱵᱤᱡ ᱥᱩᱯᱩᱜ, ᱚᱸᱰᱮ ᱦᱟᱹᱵᱤᱡ ᱛᱤᱭᱟᱹᱜ ᱫᱟᱲᱟᱢ ᱯᱮ, ᱚᱸᱰᱮ ᱦᱟᱹᱵᱤᱡ ᱥᱮᱴᱮᱨ ᱠᱟᱞᱮ ᱯᱮ ᱢᱟ᱾ ᱡᱚᱦᱟᱨ᱾ ᱢᱟ ᱡᱟᱜᱟᱜ ᱢᱟ ᱟᱵᱚᱣᱟᱜ ᱟᱹᱫᱤᱵᱟᱹᱥᱤ ᱫᱤᱵᱚᱥ, ᱱᱚᱣᱟ 9 ᱟᱜᱚᱥᱴ᱾ ᱱᱚᱣᱟ ᱞᱚᱠᱰᱟᱣᱩᱱ ᱵᱷᱤᱛᱨᱤ ᱨᱮ ᱡᱚᱛᱚ ᱦᱚᱲ ᱴᱷᱮᱡ ᱵᱟᱝ ᱥᱚᱫᱚᱨᱚᱜ ᱠᱟᱱᱟ᱾ ᱞᱚᱠᱰᱟᱣᱩᱱ ᱵᱷᱤᱛᱨᱤ ᱨᱮ ᱱᱚᱣᱟ ᱯᱨᱳᱜᱨᱟᱢ ᱵᱟᱝ ᱦᱩᱭᱩᱜ ᱠᱟᱱᱟ, ᱡᱚᱛᱚ ᱡᱟᱭᱜᱟ ᱨᱮ ᱵᱟᱝ ᱥᱮᱴᱮᱨ ᱥᱚᱢᱵᱷᱚᱵ ᱵᱟᱝ ᱠᱟᱱᱟ᱾ ᱚᱱᱟ ᱞᱟᱹᱜᱤᱫ ᱛᱮ ᱱᱚᱝᱠᱟ ᱛᱮᱜᱮ ᱱᱚᱣᱟ ᱵᱤᱥᱥᱚ ᱟᱹᱫᱤᱵᱟᱹᱥᱤ ᱫᱤᱵᱚᱥ ᱤᱧ ᱡᱚᱛᱚ ᱦᱚᱲ ᱴᱷᱮᱱ ᱤᱧ ᱞᱟᱹᱭ ᱥᱚᱫᱚᱨ ᱠᱟᱫᱟ᱾ ᱤᱧᱟᱹᱜ ᱦᱚᱸ ᱱᱚᱣᱟ ᱵᱷᱤᱛᱨᱤ ᱨᱮ ᱤᱪᱪᱷᱟ ᱦᱮᱱᱟᱜ ᱛᱤᱧᱟᱹ, ᱟᱹᱭᱫᱟᱹᱨᱤ ᱤᱧᱟᱹᱜ ᱦᱚᱸ ᱢᱮᱱᱟᱜᱼᱟ᱾ ᱡᱚᱛᱚ ᱦᱚᱲᱟᱜ ᱜᱮ ᱱᱚᱣᱟ ᱟᱹᱫᱤᱵᱟᱹᱥᱤ ᱦᱚᱲᱟᱜ ᱛᱮ ᱟᱹᱭᱫᱟᱹᱨᱤ ᱢᱮᱱᱟᱜᱼᱟ, ᱞᱟᱭᱼᱞᱟᱠᱪᱟᱨ ᱡᱚᱛᱚ ᱠᱚ ᱢᱮᱱᱟᱜᱼᱟ᱾ ᱱᱚᱣᱟ ᱡᱮᱱᱚ ᱵᱟᱧᱪᱟᱣ ᱛᱟᱦᱮᱱ ᱢᱟ, ᱵᱟᱵᱚᱱ ᱟᱫ ᱦᱚᱪᱚᱭ ᱢᱟ, ᱵᱟᱵᱚᱱ ᱛᱟᱭᱚᱢᱚᱜ ᱢᱟ, ᱢᱟᱵᱚᱱ ᱵᱮᱨᱮᱫᱚᱜ ᱢᱟ, ᱢᱟᱵᱚᱱ ᱞᱟᱦᱟᱭ ᱢᱟ᱾ ᱫᱮᱞᱟ ᱵᱚᱱ ᱡᱤᱛᱠᱟᱹᱨ ᱟᱹᱫᱤᱵᱟᱹᱥᱤ, ᱡᱚᱭ ᱟᱹᱫᱤᱵᱟᱹᱥᱤ, ᱡᱚᱭ ᱢᱩᱞᱚᱵᱟᱹᱥᱤ, ᱡᱚᱭ ᱟᱹᱫᱤᱵᱟᱹᱥᱤ᱾ ᱟᱵᱚ ᱫᱚ ᱢᱟᱨᱮ ᱦᱚᱲ, ᱟᱵᱚ ᱜᱮ ᱢᱩᱞ ᱟᱹᱫᱤᱵᱟᱹᱥᱤ᱾ ᱟᱵᱚ ᱦᱚᱲ ᱜᱮᱵᱚᱱ ᱰᱷᱮᱨᱟ᱾ ᱟᱵᱚ ᱜᱮ ᱵᱮᱨᱮᱫᱚᱜ ᱦᱩᱭᱩᱜ ᱛᱟᱵᱚᱱᱟ᱾ ᱟᱵᱚ ᱜᱮ ᱵᱚᱱ ᱡᱳᱨ ᱞᱮᱠᱷᱟᱡ ᱟᱵᱚᱣᱟᱜ ᱜᱮᱠᱚ ᱟᱸᱡᱚᱢᱟ, ᱵᱟᱹᱠᱤ ᱠᱚᱫᱚ ᱠᱚ ᱠᱚᱢ ᱜᱮᱭᱟ, ᱵᱟᱠᱚ ᱟᱸᱡᱚᱢ ᱛᱟᱠᱚᱣᱟ᱾ ᱚᱱᱟ ᱞᱟᱹᱜᱤᱫ ᱛᱮ ᱟᱵᱚ ᱦᱚᱲ ᱜᱮ ᱡᱟᱜᱟᱜ ᱦᱩᱭᱩᱜ ᱛᱟᱵᱚᱱᱟ᱾ ᱢᱟ ᱡᱟᱜᱟᱜ ᱛᱟᱵᱚᱱ ᱯᱮ ᱡᱚᱛᱚ ᱦᱚᱲ, ᱵᱚᱭᱦᱟ ᱢᱤᱥᱨᱟ, ᱜᱚ ᱵᱟᱵᱟ, ᱡᱚᱛᱚ ᱜᱮ, ᱵᱚᱱᱫᱷᱩ ᱠᱚ, ᱡᱚᱛᱚ ᱜᱮ ᱯᱷᱨᱮᱱᱰ᱾ ᱢᱟ ᱱᱚᱜᱼᱚᱭ ᱵᱟᱵᱚᱱ ᱡᱟᱹᱯᱤᱫ ᱛᱷᱤᱨ ᱢᱟ, ᱢᱟᱵᱚᱱ ᱮᱵᱷᱮᱱᱚᱜ ᱢᱟ, ᱢᱟᱵᱚᱱ ᱡᱟᱜᱟᱜ ᱢᱟ᱾ ᱥᱟᱶᱛᱮ ᱦᱟᱯᱲᱟᱢ ᱠᱚᱧ ᱜᱚᱲ ᱟᱠᱚ ᱠᱟᱱ, ᱢᱟ ᱜᱚᱲᱚ ᱟᱞᱮ ᱯᱮ, ᱢᱟ ᱩᱫᱩᱜ ᱟᱞᱮ ᱯᱮ, ᱚᱠᱟ ᱠᱚᱨᱮ ᱞᱮ ᱫᱟᱱᱟᱝ ᱟᱠᱟᱱ, ᱡᱚᱛᱚ ᱢᱟ ᱡᱟᱦᱟᱸ ᱪᱮᱫ ᱞᱮᱠᱟ ᱛᱮᱞᱮ ᱟᱞᱮᱭᱟᱜ ᱥᱟᱢᱟᱝ ᱟᱞᱮ ᱫᱚᱞᱮ ᱛᱤᱭᱟᱹᱜᱟ, ᱢᱟ ᱚᱱᱠᱟ ᱞᱮᱠᱟ ᱜᱚᱲᱚ ᱥᱚᱯᱚᱦᱚᱫ ᱮᱢᱟ ᱞᱮᱯᱮ᱾ ᱡᱚᱦᱟᱨ᱾ 9 ᱟᱜᱚᱥᱴ ᱨᱮᱭᱟᱜ ᱱᱤᱭᱟᱹ ᱮᱠᱷᱚᱱ ᱢᱟ ᱪᱟᱞᱟᱜ ᱠᱟᱱ ᱞᱚᱠᱰᱟᱣᱩᱱ, ᱞᱚᱠᱰᱟᱣᱩᱱ ᱵᱷᱤᱛᱨᱤ ᱨᱮ ᱱᱚᱜᱼᱚᱭ ᱢᱤᱫᱴᱮᱡ ᱨᱮᱠᱚᱨᱰᱤᱝ ᱢᱟᱫᱽᱫᱷᱚᱢ ᱛᱮ ᱤᱧᱦᱚᱸ ᱱᱟᱥᱮᱭᱟᱜ ᱱᱚᱜᱼᱚᱭ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱩᱨᱜᱩᱢ ᱛᱮ ᱠᱟᱹᱴᱤᱡ ᱤᱧ ᱪᱟᱞ ᱟᱯᱮ ᱠᱟᱱᱟ᱾ ᱢᱟᱵᱚᱱ ᱡᱟᱜᱟᱜ ᱢᱟ ᱦᱚᱲ, ᱢᱟᱵᱚᱱ ᱡᱟᱜᱟᱜ ᱢᱟ ᱟᱹᱫᱤᱵᱟᱹᱥᱤ, ᱢᱟᱵᱚᱱ ᱵᱮᱨᱮᱫ ᱢᱟ ᱟᱹᱫᱤᱵᱟᱹᱥᱤ, ᱢᱟᱵᱚᱱ ᱥᱮᱬᱟᱜ ᱢᱟ ᱟᱹᱫᱤᱵᱟᱹᱥᱤ, ᱢᱟᱵᱚᱱ ᱢᱟᱨᱥᱟᱞᱚᱜ ᱢᱟ ᱟᱹᱫᱤᱵᱟᱹᱥᱤ᱾ ᱫᱮᱵᱚᱱ ᱥᱮᱬᱟᱭᱟ ᱟᱵᱚᱣᱟᱜ ᱚᱞᱚᱜ ᱯᱟᱲᱦᱟᱜ, ᱞᱟᱭᱼᱞᱟᱠᱪᱟᱨ, ᱡᱚᱛᱚ ᱚᱯᱷᱤᱥ ᱟᱫᱟᱞᱚᱛ ᱢᱟ ᱟᱵᱚ ᱡᱚᱛᱚ ᱵᱚᱱ ᱦᱟᱢᱮᱴ᱾ ᱚᱱᱠᱟ ᱞᱮᱠᱟᱛᱮ ᱟᱵᱚᱣᱟᱜ ᱦᱚᱸ ᱡᱮᱱᱚ ᱛᱟᱦᱮᱱ ᱢᱟ ᱡᱚᱛᱚ ᱡᱟᱭᱜᱟ ᱨᱮ᱾ ᱟᱵᱚ ᱵᱚᱱ ᱢᱟᱨᱮ ᱠᱚ ᱠᱟᱱᱟ, ᱟᱵᱚ ᱵᱚᱱ ᱟᱹᱫᱤᱵᱟᱹᱥᱤ ᱠᱟᱱᱟ, ᱟᱵᱚ ᱢᱩᱞᱚᱵᱟᱥᱤ ᱠᱟᱱᱟ ᱵᱚᱱ᱾ ᱢᱟ ᱟᱵᱚᱣᱟᱜ ᱢᱟᱵᱚᱱ ᱠᱚᱭᱚᱜ ᱢᱟ, ᱢᱟᱵᱚᱱ ᱠᱷᱚᱡᱚᱜ ᱢᱟ, ᱢᱟᱵᱚᱱ ᱯᱟᱸᱡᱟᱭ ᱢᱟ, ᱢᱟᱵᱚᱱ ᱥᱟᱢᱟᱝ ᱛᱟᱵᱚᱱ ᱢᱟ᱾ ᱟᱵᱚᱣᱟᱜ ᱦᱚᱸ ᱠᱟᱱᱟ, ᱟᱵᱚᱣᱟᱜ ᱦᱚᱸ ᱢᱮᱱᱟᱜᱼᱟ, ᱟᱵᱚᱣᱟᱜ ᱦᱚᱸ ᱞᱟᱭᱼᱞᱟᱠᱪᱟᱨ ᱟᱹᱭᱫᱟᱹᱨᱤ ᱢᱮᱱᱟᱜᱼᱟ᱾ ᱫᱮᱱ ᱮᱢᱟ ᱞᱮᱯᱮ, ᱟᱞᱮ ᱦᱚᱸ ᱥᱟᱢᱟᱝ ᱛᱟᱞᱮ ᱯᱮ, ᱪᱮᱫᱟᱜ ᱵᱟᱹᱱᱩᱜᱼᱟ? ᱢᱟ ᱡᱤᱛᱠᱟᱹᱨ ᱛᱟᱵᱚᱱ ᱯᱮ, ᱢᱟ ᱯᱟᱸᱡᱟᱭ ᱛᱟᱵᱚᱱ ᱯᱮ, ᱫᱮᱞᱟ ᱵᱚᱱ ᱢᱮᱞᱟ ᱵᱚᱱ ᱛᱤᱸᱜᱩ ᱴᱷᱟᱲᱚᱭ ᱢᱟ᱾ ᱡᱚᱦᱟᱨ᱾